ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ ᱯᱮ᱾ ᱤᱧ ᱜᱮ ᱢᱟᱱᱚᱥ ᱠᱩᱢᱟᱨ ᱦᱟᱸᱥᱫᱟ᱾ ᱛᱮᱦᱮᱧ ᱫᱚ ᱵᱟᱲᱟᱭ ᱡᱤᱯ ᱯᱷᱟᱭᱤᱞ ᱵᱤᱥᱚᱭ ᱨᱮ᱾ ᱜᱟᱛᱮ ᱠᱚ ᱟᱹᱰᱤ ᱜᱟᱱ ᱠᱚ ᱠᱚᱢᱮᱱᱴ ᱮᱫ ᱛᱟᱦᱮᱸᱫ, ᱡᱤᱯ ᱯᱷᱟᱭᱤᱞ ᱪᱮᱫ ᱞᱮᱠᱟ ᱵᱚ ᱵᱮᱱᱟᱣᱟ, ᱪᱮᱫ ᱞᱮᱠᱟ ᱨᱮᱵᱚ ᱳᱯᱮᱱᱟ, ᱡᱤᱯ ᱯᱷᱟᱭᱤᱞ ᱨᱮᱭᱟᱜ ᱠᱟᱹᱢᱤ ᱪᱮᱫ᱾ ᱥᱟᱫᱷᱟᱨᱚᱱᱛᱚ ᱧᱮᱞ ᱟᱠᱟᱫ ᱜᱮᱭᱟ ᱯᱮ, ᱚᱱᱞᱟᱭᱤᱱ ᱨᱮ ᱡᱮᱛᱠᱤ ᱡᱟᱦᱟᱸ ᱠᱤᱪᱷᱩ ᱵᱚ ᱰᱟᱣᱩᱱᱞᱳᱰ ᱮᱫᱼᱟ ᱵᱚ, ᱚᱱᱟ ᱠᱚᱫᱚ ᱡᱚᱛᱚ ᱡᱤᱯ ᱯᱷᱟᱭᱤᱞ ᱨᱮ ᱦᱤᱡᱩᱜ ᱠᱟᱱᱟ᱾ ᱡᱤᱯ ᱯᱷᱟᱭᱤᱞ ᱫᱚ ᱟᱵᱚ ᱮᱠᱥᱴᱨᱟᱠᱴ ᱟᱵᱚ ᱪᱮᱫ ᱞᱮᱠᱟ, ᱡᱤᱯ ᱯᱷᱟᱭᱤᱞ ᱨᱮ ᱯᱟᱥᱣᱟᱨᱰ ᱵᱚ ᱞᱟᱜᱟᱣ ᱫᱟᱲᱮᱭᱟᱜᱼᱟ ᱪᱮᱫ ᱞᱮᱠᱟ ᱨᱮ᱾ ᱛᱚ ᱢᱟ ᱮᱱᱠᱷᱟᱱ ᱵᱤᱥᱛᱤ ᱟᱵᱚ ᱠᱟᱛᱷᱟ ᱰᱟᱭᱨᱮᱠᱴ ᱵᱷᱤᱰᱤᱭᱳ ᱥᱮᱫ ᱜᱮᱵᱚ ᱪᱟᱞᱟᱜᱼᱟ᱾ ᱵᱷᱤᱰᱤᱭᱳ ᱠᱚᱱᱴᱤᱱᱤᱭᱩ ᱛᱟᱦᱮᱱ ᱠᱷᱟᱱ ᱫᱚ ᱜᱟᱛᱮ ᱠᱚᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱢᱳᱵᱟᱭᱤᱞ ᱥᱠᱨᱤᱱ ᱦᱮᱡ ᱟᱠᱟᱱᱟ᱾ ᱯᱷᱟᱥᱴ ᱨᱮ ᱪᱮᱫ ᱵᱚ ᱪᱤᱠᱟᱹᱭᱟ? ᱯᱞᱮ ᱥᱴᱳᱨ ᱵᱚ ᱪᱟᱞᱟᱜᱼᱟ᱾ ᱯᱞᱮ ᱥᱴᱳᱨ ᱚᱠᱟᱨᱮ ᱢᱮᱱᱟᱜ ᱟᱠᱟᱫᱼᱟ? ᱱᱚᱜᱼᱚ ᱱᱚᱰᱮ ᱢᱮᱱᱟᱜ ᱟᱠᱟᱫᱼᱟ ᱯᱞᱮ ᱥᱴᱳᱨ, ᱣᱤᱱᱨᱟᱨ᱾ ᱳᱠᱮ, ᱪᱮᱫ ᱫᱚ ᱥᱟᱨᱪ ᱠᱮᱜᱼᱟ, ᱚᱞ ᱟᱠᱟᱱ ᱫᱚ ᱨᱟᱨ LFB᱾ ᱛᱚ ᱱᱚᱰᱮ ᱚᱞ ᱟᱠᱟᱱᱟ, ᱱᱚᱰᱮ ᱨᱟᱨ ᱯᱷᱟᱭᱤᱞ ᱢᱮᱱᱟᱜᱼᱟ, ᱱᱚᱰᱮ ᱨᱟᱨ ᱟᱯᱥ, ᱥᱚᱨᱤ, ᱯᱷᱟᱭᱤᱞ ᱫᱚ ᱵᱟᱝᱟ, ᱱᱚᱣᱟ ᱵᱚ ᱳᱯᱮᱱ ᱠᱮᱜᱼᱟ᱾ ᱳᱯᱮᱱ ᱰᱤᱥᱢᱤᱥ ᱨᱮᱵᱚ ᱠᱞᱤᱠ ᱠᱟᱜᱼᱟ, ᱢᱤᱫᱴᱟᱝ ᱯᱷᱳᱞᱰᱟᱨ ᱵᱚ ᱳᱯᱮᱱᱟ᱾ ᱢᱤᱫᱴᱟᱝ ᱯᱷᱳᱞᱰᱟᱨ ᱵᱚ ᱳᱯᱮᱱᱟ, ᱡᱟᱦᱟᱱᱟᱜ ᱢᱤᱫᱴᱟᱝ ᱜᱮ ᱯᱷᱳᱞᱰᱟᱨ ᱵᱚ ᱳᱯᱮᱱᱟ᱾ ᱛᱚ ᱱᱚᱰᱮ ᱡᱚᱛᱚᱧ ᱢᱟᱨᱠ ᱠᱟᱫᱟ, ᱧᱮᱞ ᱫᱟᱲᱮᱭᱟᱜ ᱠᱟᱱ ᱜᱮ ᱛᱟᱵᱚᱱᱟ ᱯᱮ᱾ ᱠᱮᱫ ᱵᱟᱫ ᱱᱚᱝᱠᱟ ᱠᱞᱤᱠ ᱦᱩᱭ ᱠᱮᱜᱼᱟ, ᱠᱞᱤᱠ ᱦᱩᱭ ᱠᱟᱛᱮ ᱱᱚᱣᱟ ᱪᱮᱛᱟᱱ ᱨᱮ ᱯᱞᱟᱥ ᱟᱭᱠᱚᱱ ᱱᱚᱰᱮ ᱚᱞ, ᱱᱚᱰᱮ ᱵᱟᱥ ᱢᱤᱫ ᱡᱟᱭᱜᱟ ᱨᱮ ᱢᱤᱫᱴᱟᱝ ᱤᱭᱟᱹ ᱵᱚ ᱚᱞᱟ, ᱪᱮᱫ ᱠᱚ ᱢᱮᱛᱟᱜ ᱠᱟᱱᱟ, ᱱᱮᱢ ᱵᱚ ᱚᱞᱟ, ᱴᱮᱠ᱾ ᱳᱠᱮ, ᱢᱤᱠᱥ ᱴᱮᱠ ᱤᱧ ᱚᱞᱮᱜᱼᱟ᱾ ᱢᱤᱠᱥ ᱴᱮᱠ ᱚᱞ ᱯᱚᱨᱮ ᱞᱟᱛᱟᱨ ᱱᱚᱰᱮ ᱢᱮᱱᱟᱜ ᱟᱠᱟᱫ ᱡᱤᱯ ᱚᱠᱟ ᱚᱞ ᱟᱠᱟᱱᱟ, ᱪᱮᱛᱟᱱ ᱨᱮ ᱨᱟᱨ ᱚᱞ ᱟᱠᱟᱱᱟ, ᱞᱟᱛᱟᱨ ᱚᱠᱟ ᱡᱤᱯ ᱚᱞ ᱟᱠᱟᱱᱟ, ᱚᱱᱟ ᱡᱤᱯ ᱨᱮᱵᱚ ᱠᱞᱤᱠ ᱠᱟᱫᱟ᱾ ᱪᱟᱞᱟᱜᱼᱟ᱾ ᱳᱠᱮ, ᱱᱚᱣᱟ ᱡᱤᱯ ᱯᱷᱟᱭᱤᱞ ᱞᱟᱜᱟᱣ ᱠᱷᱟᱱ ᱱᱚᱰᱮ ᱵᱚ ᱠᱞᱤᱠᱟ᱾ ᱳᱠᱮ, ᱯᱟᱥᱣᱟᱨᱰ ᱵᱚ ᱞᱟᱜᱟᱣ ᱠᱷᱟᱱ ᱱᱚᱰᱮ ᱵᱚ ᱠᱞᱤᱠᱟ᱾ ᱟᱵᱚ ᱢᱟ ᱯᱟᱥᱣᱟᱨᱰ ᱵᱟᱵᱚ ᱞᱟᱜᱟᱣ, ᱛᱚ ᱵᱨᱟᱣᱡᱟᱨ ᱨᱮᱵᱚ ᱠᱞᱤᱠ ᱠᱮᱜᱼᱟ᱾ ᱵᱨᱟᱣᱡᱟᱨ ᱨᱮ ᱱᱚᱰᱮ ᱵᱚ ᱠᱞᱤᱠ ᱠᱟᱛᱮ ᱱᱚᱜᱼᱚ ᱱᱚᱝᱠᱟ ᱦᱩᱭᱱᱟ᱾ ᱦᱮᱡ ᱮᱱ ᱛᱮᱵᱚ ᱱᱚᱜᱼᱚ ᱱᱚᱰᱮ ᱵᱚ ᱠᱞᱤᱠᱟ᱾ ᱚᱠᱟ ᱱᱚᱜᱼᱚ ᱪᱮᱛᱟᱱ ᱚᱱᱟ ᱯᱷᱳᱞᱰᱟᱨ ᱵᱚ ᱠᱞᱤᱠ ᱠᱮᱜᱼᱟ᱾ ᱱᱚᱰᱮ ᱯᱷᱳᱞᱰᱟᱨ ᱨᱮ ᱟᱵᱚ ᱵᱚ ᱢᱟᱱᱮ ᱵᱚ ᱫᱚᱦᱚᱭᱟ ᱚᱱᱟ ᱡᱤᱯ ᱯᱷᱟᱭᱤᱞ, ᱚᱸᱰᱮ ᱵᱚ ᱠᱷᱩᱞᱟᱹᱣ ᱠᱮᱜᱼᱟ᱾ ᱱᱚᱰᱮ ᱵᱚ ᱠᱷᱩᱞᱟᱹᱣ ᱠᱮᱜᱼᱟ᱾ ᱛᱚ ᱱᱚᱰᱮ ᱞᱟᱛᱟᱨ ᱨᱮ ᱱᱚᱰᱮ ᱡᱮ ᱚᱠᱟ ᱚᱞ ᱟᱠᱟᱱ, ᱦᱮᱸ ᱥᱮ, ᱱᱚᱰᱮ ᱯᱷᱳᱞᱰᱟᱨ ᱚᱱᱞᱤ, ᱯᱷᱳᱞᱰᱟᱨ ᱚᱱᱞᱤ ᱨᱮᱵᱚ ᱠᱞᱤᱠ ᱠᱟᱜᱼᱟ᱾ ᱛᱟᱦᱚᱞᱮ ᱠᱷᱟᱱ ᱜᱮ ᱡᱤᱯ ᱯᱷᱟᱭᱤᱞ ᱫᱚ ᱠᱨᱤᱭᱮᱴᱚᱜᱼᱟ᱾ ᱳᱠᱮ, ᱛᱚ ᱱᱚᱰᱮ ᱳᱠᱮ ᱨᱮᱵᱚ ᱚᱛᱟ ᱠᱮᱜᱼᱟ᱾ ᱳᱠᱮ ᱨᱮ ᱚᱛᱟ ᱠᱟᱛᱮ ᱱᱚᱜᱼᱚ ᱱᱚᱝᱠᱟ ᱡᱤᱯ ᱯᱷᱟᱭᱤᱞ ᱠᱨᱤᱭᱮᱴ ᱮᱱᱟ᱾ ᱳᱠᱮ, ᱱᱤᱛᱚᱜ ᱚᱠᱟ ᱯᱷᱳᱞᱰᱟᱨ ᱨᱮ ᱢᱮᱱᱟᱜ ᱟᱠᱟᱫᱼᱟ ᱯᱷᱟᱭᱤᱞ, ᱱᱚᱰᱮ ᱛᱚ ᱢᱮᱱᱟᱜ ᱟᱠᱟᱫᱼᱟ, ᱟᱵᱚ ᱵᱚᱱ ᱡᱤᱯ ᱯᱷᱟᱭᱤᱞ ᱵᱚ ᱵᱮᱱᱟᱣ ᱟᱠᱟᱫᱼᱟ ᱵᱚ, ᱱᱚᱣᱟ ᱨᱮᱵᱚ ᱠᱞᱤᱠ ᱠᱮᱜᱼᱟ᱾ ᱱᱚᱣᱟ ᱨᱮ ᱠᱞᱤᱠ ᱠᱟᱛᱮ ᱱᱚᱰᱮ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱡᱤᱯ ᱯᱷᱟᱭᱤᱞ ᱠᱚ ᱵᱮᱱᱟᱣ᱾ ᱫᱚᱥᱨᱟ ᱵᱚ ᱠᱞᱤᱠ ᱠᱮᱜᱼᱟ᱾ ᱚᱸᱰᱮ ᱠᱞᱤᱠ ᱠᱮᱫ ᱵᱟᱫ ᱮᱠᱥᱴᱨᱟᱠᱴ ᱴᱩ ᱱᱚᱰᱮ ᱵᱚ ᱠᱞᱤᱠ ᱠᱮᱜᱼᱟ᱾ ᱠᱞᱤᱠ ᱠᱮᱫ ᱠᱷᱟᱱ ᱫᱚ 1 ᱥᱮᱠᱮᱱᱰ ᱨᱮ ᱮᱠᱥᱴᱨᱟᱠᱴ, ᱥᱮᱭᱟᱨ ᱥᱴᱳᱨᱮᱡᱽ ᱨᱮᱵᱚ ᱠᱞᱤᱠ ᱠᱮᱫᱟ, ᱚᱸᱰᱮ ᱵᱚ ᱠᱞᱤᱠ ᱠᱮᱫ ᱟᱨ ᱵᱟ ᱰᱟᱣᱩᱱᱞᱳᱰ ᱯᱷᱳᱞᱰᱟᱨ, ᱱᱚᱰᱮ ᱰᱟᱣᱩᱱᱞᱳᱰ ᱪᱮᱫ ᱵᱚ ᱪᱤᱠᱟᱹᱭᱟ, ᱱᱚᱰᱮ ᱮᱠᱥᱴᱨᱟᱠᱴ ᱱᱚᱰᱮ ᱵᱚ ᱠᱞᱤᱠ ᱠᱮᱫᱟ᱾ ᱮᱠᱥᱴᱨᱟᱠᱴ ᱮᱱᱟ, ᱮᱠᱥᱴᱨᱟᱠᱴ ᱮᱱᱠᱷᱟᱱ ᱚᱱᱟ ᱯᱷᱟᱭᱤᱞ ᱚᱠᱟᱨᱮ ᱢᱮᱱᱟᱜ ᱟᱠᱟᱫ, ᱱᱚᱜᱼᱚ ᱱᱚᱰᱮ ᱢᱮᱱᱟᱜ ᱟᱠᱟᱫ ᱦᱟᱸᱥᱫᱟ ᱢᱤᱠᱥ ᱴᱮᱠ, ᱚᱠᱟ ᱱᱚᱜᱼᱚ ᱱᱚᱰᱮ ᱦᱟᱸᱥᱫᱟ ᱢᱤᱠᱥ ᱴᱮᱠ, ᱱᱚᱜᱼᱚ ᱱᱚᱰᱮ ᱚᱞ ᱟᱠᱟᱱᱟ ᱦᱟᱸᱥᱫᱟ ᱢᱤᱠᱥ ᱪᱮᱛᱟᱱ ᱨᱮ ᱱᱚᱰᱮ ᱵᱚ ᱠᱞᱤᱠ ᱠᱮᱜᱼᱟ᱾ ᱠᱞᱤᱠ ᱠᱮᱫ ᱠᱷᱟᱱ ᱱᱚᱜᱼᱚ ᱱᱚᱣᱟ ᱠᱚᱵᱚ ᱟᱵᱚ ᱵᱚ ᱡᱤᱯ ᱯᱷᱟᱭᱤᱞ ᱮᱜᱼᱟ ᱵᱚ᱾ ᱛᱚᱵᱮ ᱡᱮᱛᱮ ᱵᱚ ᱮᱠᱥᱴᱨᱟᱠᱴ ᱠᱮᱜᱼᱟ ᱵᱚ, ᱛᱚ ᱯᱷᱳᱞᱰᱟᱨ ᱨᱮ ᱠᱚᱱᱵᱷᱟᱨᱴ ᱮᱱᱟ᱾ ᱳᱠᱮ, ᱛᱚ ᱢᱤᱫ ᱥᱮᱫ ᱞᱮᱠᱟ ᱛᱮᱦᱚᱸ ᱡᱤᱯ ᱯᱷᱟᱭᱤᱞ ᱳᱯᱮᱱ ᱟᱵᱚ ᱪᱮᱫ ᱞᱮᱠᱟ ᱨᱮ, ᱚᱱᱟ ᱦᱚᱸᱯᱮ ᱵᱟᱰᱟᱭ ᱠᱮᱫ ᱛᱟᱵᱚᱱᱟ᱾ ᱳᱠᱮ, ᱢᱟ ᱮᱱᱠᱷᱟᱱ ᱫᱚ ᱛᱮᱦᱮᱧᱟᱜ ᱵᱷᱤᱰᱤᱭᱳ ᱫᱚ ᱤᱱᱟᱹᱝ ᱜᱮ᱾ ᱡᱚᱦᱟᱨ᱾ ᱵᱷᱤᱰᱤᱭᱳ ᱡᱩᱫᱤ ᱯᱮ ᱠᱩᱥᱤ ᱟᱠᱟᱫ ᱛᱟᱵᱚᱱᱟ, ᱞᱟᱭᱤᱠ ᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾